ᱩᱫᱽᱜᱟᱹᱨᱱᱟ᱾ ᱱᱚᱣᱟ ᱥᱤᱛᱩᱝ ᱦᱚᱸ ᱠᱚᱢ ᱦᱚᱸ ᱵᱟᱭ ᱠᱚᱢᱮᱜᱼᱟ, ᱟᱨ ᱥᱚᱠᱛᱚ ᱩᱫᱽᱜᱟᱹᱨ ᱵᱩᱡᱷᱟᱹᱜ ᱠᱟᱱᱟ᱾ ᱟᱨ ᱞᱟᱭᱤᱱ ᱦᱚᱸ ᱵᱟᱹᱪᱩᱜ ᱟᱠᱟᱫ ᱡᱮ ᱯᱷᱮᱱ ᱦᱚᱸ ᱪᱮᱫ ᱮᱢ ᱪᱟᱹᱞᱩᱭᱟ᱾ ᱮ ᱜᱚ, ᱦᱤᱡᱩᱜ ᱢᱮᱥᱮ, ᱩᱫᱽᱜᱟᱹᱨ ᱛᱮ ᱵᱟᱹᱧ ᱡᱟᱹᱯᱤᱫ ᱫᱟᱲᱮᱭᱟᱜ ᱠᱟᱱᱟ᱾ ᱪᱮᱫ ᱠᱚᱢ ᱞᱟᱹᱭᱮᱜᱼᱟ? ᱮ ᱜᱚ, ᱥᱚᱠᱛᱚ ᱩᱫᱽᱜᱟᱹᱨ ᱠᱟᱱ ᱫᱚ, ᱩᱫᱽᱜᱟᱹᱨ ᱛᱮ ᱡᱟᱹᱯᱤᱫ ᱦᱚᱸ ᱵᱟᱹᱧ ᱡᱟᱹᱯᱤᱫ ᱫᱟᱲᱮᱭᱟᱜ ᱠᱟᱱᱟ ᱥᱟᱱᱛᱤ ᱛᱮ᱾ ᱩᱫᱽᱜᱟᱹᱨ ᱛᱮ ᱵᱟᱢ ᱡᱟᱹᱯᱤᱫ ᱫᱟᱲᱮᱭᱟᱜ ᱠᱟᱱᱟ ᱵᱟ? ᱟᱫᱚ? ᱮ ᱜᱚ, ᱟᱨ ᱱᱩᱠᱩ ᱞᱟᱭᱤᱱ ᱵᱟᱞᱟ ᱦᱚᱸ ᱪᱮᱫ ᱮᱢ ᱢᱮᱛᱟ ᱠᱚᱣᱟ? ᱭᱟ, ᱵᱟᱝᱠᱷᱟᱱ ᱥᱤᱛᱩᱝ ᱵᱮᱲᱟ ᱫᱚ ᱞᱟᱭᱤᱱ ᱠᱟᱛᱮ ᱟᱲᱟᱜ ᱧᱚᱜ ᱯᱮ, ᱚᱱᱟ ᱦᱚᱸ ᱵᱟᱝᱟ᱾ ᱥᱤᱛᱩᱝ ᱵᱮᱲᱟ ᱦᱚᱸᱠᱚ ᱠᱟᱹᱴᱤ ᱠᱟᱜᱼᱟ ᱞᱮ, ᱟᱨ ᱥᱟᱱᱟ ᱦᱟᱱᱠᱩ ᱵᱤᱞ ᱤᱫᱤ ᱡᱚᱠᱷᱟ ᱫᱚ ᱚᱱᱟ ᱢᱟᱥᱚ ᱟᱹᱣᱨᱤ ᱯᱩᱨᱟᱹᱜ ᱨᱮᱠᱷᱟᱱ ᱜᱮ ᱥᱮᱴᱮᱨᱟᱢᱟ ᱠᱚ ᱡᱮ ᱵᱤᱞ ᱦᱩᱭ ᱠᱟᱱ ᱛᱟᱯᱮᱭᱟ, ᱱᱤᱱᱟᱹᱜ ᱮᱢᱚᱜ ᱯᱮ ᱢᱮᱱᱛᱮ᱾ ᱛᱚ ᱡᱟᱹᱯᱤᱫ ᱥᱟᱱᱟᱧ ᱠᱟᱱᱟ, ᱡᱟᱦᱟᱱᱟᱜ ᱜᱮ ᱢᱤᱫᱴᱤᱡ ᱪᱤᱠᱟᱹᱭ ᱢᱮ, ᱵᱟᱝᱠᱷᱟᱱ ᱵᱟᱹᱧ ᱡᱟᱹᱯᱤᱫ ᱫᱟᱲᱮᱭᱟᱜ ᱠᱟᱱᱟ᱾ ᱵᱟᱢ ᱡᱟᱹᱯᱤᱫ ᱫᱟᱲᱮᱭᱟᱜ ᱠᱟᱱᱟ ᱵᱟ? ᱟᱫᱚ? ᱟᱪᱪᱷᱟ, ᱴᱷᱤᱠ ᱜᱮᱭᱟ, ᱩᱫᱽᱜᱟᱹᱨᱮᱫ ᱢᱮᱭᱟ ᱡᱚᱠᱷᱚᱱ, ᱱᱚᱜᱼᱚᱭ ᱥᱟᱵ ᱛᱚᱨᱟ ᱠᱟᱜᱼᱟ, ᱟᱢ ᱜᱤᱛᱤᱡ ᱢᱮ, ᱜᱤᱛᱤᱡ ᱢᱮ, ᱟᱨᱟᱢ ᱥᱮ ᱱᱟᱦᱟᱜ ᱡᱟᱹᱯᱤᱫ ᱜᱚᱫ ᱠᱟᱢ ᱠᱟᱹᱱᱟᱹᱧ ᱱᱟᱦᱟᱜ᱾ ᱦᱳᱭ, ᱜᱤᱛᱤᱡ, ᱜᱤᱛᱤᱡ ᱢᱮ᱾ ᱪᱮᱫ ᱞᱮᱠᱟ? ᱦᱟᱣᱟ ᱵᱟᱡᱟᱜ ᱠᱟᱱᱟ ᱛᱚ? ᱟᱹᱰᱤ ᱪᱚᱨᱚᱠ, ᱱᱤᱝᱠᱟᱹ ᱱᱤᱝᱠᱟᱹ ᱜᱮ ᱦᱟᱣᱟ ᱵᱟᱡᱟᱣ ᱦᱚᱪᱚᱭ ᱢᱮ᱾ ᱦᱚᱸ, ᱱᱤᱝᱠᱟᱹ ᱜᱮ ᱵᱟ᱾ ᱦᱚᱸ, ᱴᱷᱤᱠ ᱜᱮᱭᱟ ᱛᱚᱵᱮ᱾ ᱟᱞᱚᱢ ᱪᱤᱱᱛᱟᱹᱭᱟ, ᱟᱢ ᱡᱟᱹᱯᱤᱫ ᱢᱮ, ᱡᱟᱹᱯᱤᱫ ᱢᱮ᱾ ᱵᱟᱦ, ᱵᱟᱦ, ᱵᱟᱦ᱾ ᱟᱹᱰᱤ ᱠᱚᱰᱨᱟ ᱠᱮᱜ ᱟᱢ ᱭᱟ ᱫᱟ᱾ ᱯᱟᱹᱛᱭᱟᱹᱣᱟᱜ ᱢᱤᱭᱟᱹᱧ᱾ ᱟᱹᱰᱤ ᱥᱩᱠᱨᱤᱭᱟ ᱫᱟ, ᱦᱤᱞᱤ ᱢᱟᱢ ᱫᱚᱦᱚ ᱟᱠᱟᱫᱮ ᱫᱚ᱾ ᱮ ᱫᱟ, ᱦᱚᱸ᱾ ᱭᱟ, ᱤᱧ ᱦᱚᱸ ᱟᱹᱰᱤ ᱡᱳᱨ ᱩᱫᱽᱜᱟᱹᱨᱤᱧ ᱠᱟᱱᱟ᱾ ᱢᱟᱥᱮ, ᱤᱧ ᱦᱚᱸ ᱦᱤᱞᱤ ᱥᱟᱶ ᱩᱭᱩᱨ ᱧᱚᱜ ᱤᱧ ᱢᱮ᱾ ᱢᱟ, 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 ᱩᱭᱩᱨ ᱢᱮᱭᱟ᱾ ᱫᱩᱲᱩᱵ ᱠᱟᱹᱱᱟᱹᱧ᱾ ᱦᱟᱯᱮ, ᱟᱢ ᱫᱚ ᱛᱷᱚᱲᱟ ᱪᱮᱫ ᱤᱧ ᱞᱟᱹᱭᱟᱢᱟ, ᱴᱚᱬᱤᱭᱟ? ᱭᱟ, ᱟᱢ ᱫᱚ ᱪᱮᱫ ᱤᱧ ᱵᱟᱹᱦᱩ ᱠᱟᱱᱟᱢ ᱥᱮ? ᱟᱡ ᱵᱟᱹᱦᱩ᱾ ᱭᱟ, ᱟᱢ ᱵᱟᱹᱦᱩᱧ ᱵᱟᱝ ᱠᱟᱱ ᱨᱮᱦᱚᱸ, ᱟᱢ ᱵᱚᱠᱚᱧ ᱠᱚᱲᱟ ᱠᱟᱱ ᱫᱩᱧ, ᱟᱫᱚ ᱤᱧ ᱫᱚ ᱵᱟᱢ ᱩᱭᱩᱨᱤᱧᱟ? ᱚ, ᱭᱟ, ᱵᱟᱝᱟ, ᱵᱟᱲᱟᱭ ᱠᱮᱜ ᱟᱢ, ᱱᱩᱭ ᱟᱢ ᱦᱤᱞᱤᱭᱟ, ᱢᱟᱱᱮ ᱩᱫᱽᱜᱟᱹᱨ ᱛᱮ ᱵᱟᱭ ᱡᱟᱹᱯᱤᱫ ᱫᱟᱲᱮᱭᱟᱜ ᱠᱟᱱᱟ, ᱵᱟᱲᱟᱭ ᱠᱮᱜ ᱟᱢ᱾ ᱦᱚᱸ᱾ ᱟᱨ ᱱᱚᱜᱼᱚᱭ ᱱᱤᱛᱚᱜ ᱞᱟᱭᱤᱱ ᱦᱚᱸᱠᱚ ᱠᱟᱹᱴᱤ ᱠᱟᱜᱼᱟ᱾ ᱦᱳᱭ᱾ ᱚᱱᱟᱜᱮ ᱚᱲᱟᱜ ᱵᱷᱤᱛᱤᱨ ᱨᱮ ᱩᱫᱽᱜᱟᱹᱨ ᱠᱮᱫᱮᱭᱟ ᱥᱮ, ᱟᱨ ᱱᱚᱰᱮ ᱫᱟᱨᱮ ᱵᱩᱴᱟᱹ ᱦᱮᱡ ᱮᱱᱟ, ᱫᱟᱨᱮ ᱵᱩᱴᱟᱹ ᱨᱮᱦᱚᱸ ᱥᱟᱲᱟ ᱱᱚᱣᱟ ᱦᱚᱭ ᱦᱚᱸ ᱵᱟᱭ ᱦᱚᱭᱟ᱾ ᱟᱫᱚ ᱚᱱᱟᱜᱮ ᱵᱟᱭ ᱡᱟᱹᱯᱤᱫ ᱫᱟᱲᱮᱭᱟᱜ ᱠᱟᱱᱛᱮ ᱟᱫᱚ ᱦᱚᱦᱚ ᱟᱹᱫᱤᱧᱟ, ᱟᱫᱚ ᱚᱱᱟᱜᱮ ᱩᱭᱩᱨ ᱧᱚᱜ ᱮ ᱠᱟᱹᱱᱟᱹᱧ᱾ ᱚᱦᱚ, ᱩᱭᱩᱨ ᱧᱚᱜ ᱮ ᱠᱟᱱᱟ ᱵᱟ? ᱦᱳᱭ᱾ ᱟᱫᱚ ᱤᱧ ᱫᱚ ᱵᱟᱢ ᱩᱭᱩᱨ ᱤᱧᱟ? ᱭᱟ, ᱵᱟᱹᱧ ᱩᱭᱩᱨ ᱢᱮᱭᱟ, ᱟᱢ ᱫᱚ ᱤᱧᱤᱡ ᱫᱚ ᱪᱤᱞᱤ ᱠᱟᱱᱟᱢ ᱞᱟᱹᱭ ᱢᱮᱥᱮ, ᱤᱧ ᱵᱟᱹᱦᱩ ᱠᱟᱱᱟᱢ ᱥᱮ ᱪᱮᱫ? ᱭᱟ, ᱢᱟᱱᱮ ᱫᱚ ᱟᱢ ᱦᱤᱞᱤ ᱜᱤᱧ ᱩᱭᱩᱨᱮᱭᱟ ᱤᱧ ᱫᱚ, ᱡᱮᱦᱮᱛᱩ ᱤᱧᱤᱡ ᱱᱤᱡᱮᱨ ᱦᱚᱲ ᱠᱟᱱ ᱛᱤᱧᱟᱹ ᱥᱮ, ᱵᱟᱲᱟᱭ ᱠᱮᱜ ᱟᱢ᱾ ᱭᱟ, ᱦᱳᱭ, ᱩᱱᱤ ᱦᱤᱞᱤ ᱦᱚᱸ ᱱᱤᱡᱮᱨ ᱦᱚᱲ, ᱤᱧ ᱱᱤᱡᱮᱨ ᱦᱚᱲ ᱠᱟᱱ ᱜᱮᱛᱟᱢ ᱫᱚ, ᱟᱢᱤᱡ ᱦᱩᱰᱤᱧ ᱵᱚᱭᱦᱟ ᱠᱟᱱ ᱫᱚ᱾ ᱭᱟ, ᱦᱩᱰᱤᱧ ᱵᱚᱭᱦᱟ ᱨᱮᱦᱚᱸ ᱵᱟᱲᱟᱭ ᱠᱮᱜ ᱟᱢ, ᱟᱢ ᱫᱚ ᱵᱟᱹᱧ ᱩᱭᱩᱨ ᱫᱟᱲᱮᱭᱟᱢᱟ᱾ ᱮ ᱢᱟ, ᱟᱨᱦᱚᱸ ᱩᱫᱽᱜᱟᱹᱨ ᱮᱱ ᱫᱚ᱾ ᱩᱫᱽᱜᱟᱹᱨ ᱱᱟᱢ ᱵᱟ᱾ ᱮ ᱜᱚ, ᱟᱞᱚᱢ ᱪᱤᱱᱛᱟᱹᱭᱟ, ᱟᱞᱚᱢ ᱪᱤᱱᱛᱟᱹᱭᱟ᱾ ᱮ, ᱢᱟ, ᱟᱢ ᱱᱚᱰᱮ ᱪᱮᱫ ᱠᱚ ᱨᱚᱯᱚᱲᱚᱜ ᱠᱷᱟᱱ ᱫᱚ ᱛᱟᱦᱮᱸ ᱦᱟᱛᱟᱲᱚᱜ ᱢᱮ, ᱟᱨ ᱡᱩᱫᱤ ᱵᱟᱞᱟᱝ ᱨᱚᱯᱚᱲᱚᱜ ᱠᱷᱟᱱ ᱫᱚ ᱠᱟᱹᱴᱤᱡ ᱫᱩ ᱨᱩᱣᱟᱹᱲᱚᱜ ᱢᱮ᱾ ᱭᱟ, ᱩᱱᱤ ᱠᱟᱹᱴᱤᱡ ᱩᱫᱽᱜᱟᱹᱨ ᱮᱱᱟᱭᱟ, ᱵᱟᱭ ᱡᱟᱹᱯᱤᱫ ᱫᱟᱲᱮᱭᱟᱜ ᱠᱟᱱᱟ, ᱠᱟᱹᱴᱤᱡ ᱩᱭᱩᱨ ᱧᱚᱜ ᱮ ᱞᱟᱹᱜᱤᱫ᱾ ᱦᱳᱭ᱾ ᱩᱭᱩᱨ ᱧᱚᱜ ᱮᱭᱟ ᱵᱟᱠᱚ, ᱦᱳᱭ᱾ ᱚ ᱦᱚ ᱦᱚ, ᱢᱟ ᱩᱭᱩᱨ ᱮ ᱢᱟ᱾ ᱦᱮᱡ ᱞᱮᱱᱟᱹᱧ ᱱᱚᱰᱮ ᱟᱢ ᱴᱷᱮᱱ ᱜᱮ, ᱱᱚᱣᱟ ᱚᱢᱨᱤᱛ ᱜᱤᱧ ᱤᱫᱤ ᱠᱮᱭᱟ, ᱦᱩᱛᱠᱟᱹᱢ ᱵᱷᱮᱡᱟ ᱞᱤᱫᱤᱧᱟ ᱤᱧ ᱟᱭᱳ᱾ ᱚᱢᱨᱤᱛ ᱵᱟ? ᱦᱳᱭ, ᱦᱳᱭ᱾ ᱭᱟ, ᱦᱳᱭ, ᱡᱩᱫᱤᱢ ᱤᱫᱤ ᱠᱷᱟᱱ ᱫᱚ, ᱦᱚᱸ᱾ ᱠᱟᱹᱴᱤᱡ ᱛᱟᱺᱜᱤ ᱧᱚᱜ ᱤᱧ ᱢᱮ᱾ ᱟᱢ ᱦᱤᱞᱤ ᱠᱟᱹᱴᱤᱡ ᱡᱟᱹᱯᱤᱫ ᱞᱮᱱᱠᱷᱟᱱ ᱱᱟ, ᱟᱫᱚ ᱱᱟᱦᱟᱜ ᱚᱢᱨᱤᱛ ᱤᱧ ᱛᱤᱭᱳᱜ ᱟᱢᱟ᱾ ᱟᱨ ᱵᱟᱠᱷᱟᱱ ᱫᱷᱤᱱᱟᱹᱝ ᱛᱟᱨᱟᱥᱤᱧ ᱛᱟᱨᱟᱥᱤᱧ ᱦᱤᱡᱩᱜ ᱢᱮ ᱱᱟᱦᱟᱜ ᱚᱢᱨᱤᱛ ᱤᱫᱤ ᱫᱚ᱾ ᱛᱟᱨᱟᱥᱤᱧ ᱛᱟᱨᱟᱥᱤᱧ ᱵᱟ? ᱦᱳᱭ᱾ ᱳ, ᱴᱷᱤᱠ ᱜᱮᱭᱟ, ᱟᱢ ᱡᱚᱠᱷᱚᱱᱮᱢ ᱞᱟᱹᱭᱟ᱾ ᱦᱟᱹᱱᱤ ᱦᱤᱞᱤ ᱦᱚᱸ ᱵᱮᱨᱮᱫ ᱮᱱᱟ᱾ ᱩᱱᱤ ᱛᱤᱱᱨᱮᱢ ᱡᱟᱹᱯᱤᱫ ᱮᱛᱮ ᱚᱢᱨᱤᱛᱤᱧ ᱤᱫᱤᱭᱟ᱾ ᱟᱨ ᱫᱷᱤᱱᱟᱹᱝ ᱛᱟᱨᱟᱥᱤᱧ ᱜᱤᱧ ᱦᱤᱡᱩᱜᱼᱟ᱾ ᱫᱷᱤᱱᱟᱹᱝ ᱛᱟᱨᱟᱥᱤᱧ ᱜᱮ᱾ ᱢᱟ, ᱢᱟ, ᱩᱭᱩᱨ ᱮᱢ, ᱩᱭᱩᱨ ᱮᱢ᱾ ᱦᱳᱭ, ᱦᱳᱭ᱾ ᱭᱟ, ᱢᱟᱱᱮ ᱩᱫᱽᱜᱟᱹᱨ ᱛᱮ ᱵᱟᱭ ᱡᱟᱹᱯᱤᱫ ᱫᱟᱲᱮᱭᱟᱜ ᱠᱟᱱᱟ᱾ ᱫᱩ, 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 ᱛᱚᱵᱮ ᱪᱟᱞᱟᱜ ᱢᱮ᱾ ᱦᱳᱭ, ᱢᱟ, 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 ᱢᱟ᱾ ᱮ ᱜᱚ, ᱪᱮᱞᱮ? ᱴᱷᱤᱠ ᱜᱮ ᱦᱟᱣᱟ ᱵᱟᱡᱟᱜ ᱠᱟᱱᱟ ᱛᱚ? ᱦᱳᱭ ᱜᱚ, ᱟᱹᱰᱤ ᱪᱮᱦᱨᱟ ᱦᱟᱣᱟ ᱵᱟᱡᱟᱜ ᱠᱟᱱᱟ᱾ ᱦᱳᱭ ᱛᱚ ᱢᱟ, ᱟᱫᱚ ᱢᱟ ᱜᱤᱛᱤᱡᱚᱜ ᱢᱮ, ᱩᱭᱩᱨᱮᱫ ᱢᱮ ᱠᱟᱱᱟ᱾ ᱵᱟᱯᱨᱮ, ᱵᱟᱯᱨᱮ᱾ ᱩᱭᱩᱨ ᱩᱭᱩᱨ ᱛᱮ ᱩᱫᱽᱜᱟᱹᱨ ᱪᱟᱵᱟᱭᱮᱱ ᱫᱚ᱾ ᱥᱟᱲᱟ, ᱤᱧᱤᱧ ᱩᱫᱽᱜᱟᱹᱨ ᱪᱟᱵᱟᱭᱮᱱ ᱨᱮᱦᱚᱸ, ᱤᱧ ᱵᱟᱹᱦᱩ ᱛᱚᱭ ᱡᱟᱹᱯᱤᱫ ᱟᱠᱟᱫᱼᱟ᱾ ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱢᱟ ᱜᱚ, ᱟᱢ ᱡᱟᱹᱯᱤᱫ ᱢᱮ᱾ ᱟᱨᱦᱚᱸ ᱩᱫᱽᱜᱟᱹᱨᱚᱜ ᱠᱷᱟᱱᱮᱢ ᱦᱚᱦᱚᱣᱟᱹᱧ ᱢᱮ ᱱᱟ᱾ ᱦᱟᱯᱮ᱾ ᱚᱲᱟᱜ ᱨᱮ ᱢᱮᱱᱟᱜ ᱢᱮ ᱜᱮᱭᱟ, ᱦᱮᱸ? ᱦᱳᱭ ᱛᱚ, ᱚᱲᱟᱜ ᱨᱮᱜᱮ ᱢᱤᱱᱟᱹᱧᱟ᱾ ᱤᱧ ᱞᱟᱹᱭᱟ ᱯᱟᱞᱮ ᱠᱷᱟᱹᱞᱤ ᱠᱷᱟᱹᱞᱤᱢ ᱮᱲᱮᱧ ᱠᱟᱱᱟ᱾ ᱤᱧ ᱫᱚ ᱪᱮᱫᱟᱜ ᱤᱧ ᱮᱲᱮ ᱢᱮᱭᱟ, ᱟᱢ ᱫᱚ ᱞᱟᱹᱭ ᱢᱮᱥᱮ? ᱟᱫᱚ ᱪᱮᱫ ᱤᱧ ᱞᱟᱹᱭᱟ ᱢᱟᱥᱮ? ᱦᱚᱸ᱾ ᱟᱫᱚ ᱛᱮᱦᱮᱧ ᱚᱲᱟᱜ ᱠᱷᱚᱱ ᱩᱰᱩᱠ ᱫᱟᱲᱮᱭᱟᱜᱼᱟ? ᱦᱚᱸ, ᱩᱰᱩᱠ ᱫᱟᱲᱮᱭᱟᱜᱼᱟᱹᱧ᱾ ᱢᱮᱱᱠᱷᱟᱱ ᱟᱢ ᱡᱟᱶᱟᱭ ᱢᱮᱱᱟᱭ ᱫᱚ? ᱤᱧ ᱡᱟᱶᱟᱭ ᱫᱚ ᱪᱷᱟᱲᱚ᱾ ᱟᱢ ᱡᱩᱫᱤᱢ ᱞᱟᱹᱭᱟ ᱜᱳᱯᱟᱞ, ᱤᱧᱟᱹᱜ ᱱᱚᱣᱟ ᱦᱚᱲᱢᱚ ᱵᱷᱤᱛᱤᱨ ᱠᱷᱚᱱᱟᱜ ᱠᱚᱞᱡᱟ ᱩᱰᱩᱠ ᱠᱟᱛᱮ ᱤᱧ ᱮᱢᱟᱢᱟ᱾ ᱛᱚ ᱚᱲᱟᱜ ᱠᱷᱚᱱ ᱩᱰᱩᱠ ᱠᱟᱛᱮ ᱟᱢ ᱪᱮᱫ ᱫᱩᱞᱟᱹᱲ ᱵᱟᱹᱧ ᱮᱢ ᱫᱟᱲᱮᱭᱟᱢᱟ? ᱱᱚᱣᱟ ᱪᱤᱠᱟᱹᱛᱮᱢ ᱵᱷᱟᱹᱵᱤ ᱠᱮᱜᱼᱟ, ᱞᱟᱹᱭ ᱢᱮᱥᱮ ᱵᱟᱵᱟ? ᱵᱟᱝᱟ, ᱤᱧᱟᱹᱜ ᱤᱱᱟᱹ ᱦᱚᱸ ᱯᱟᱹᱛᱭᱟᱹᱣ ᱢᱮᱱᱟᱜ ᱛᱤᱧᱟᱹ, ᱭᱟ, ᱤᱱᱟᱹ ᱦᱚᱸ ᱯᱟᱹᱛᱭᱟᱹᱣ ᱢᱮᱱᱟᱜᱼᱟ ᱢᱮᱱᱛᱮ ᱟᱯᱮ ᱪᱷᱟᱴᱠᱟ ᱨᱮ ᱦᱮᱡ ᱠᱟᱛᱮ ᱯᱟᱨᱟ ᱱᱚᱜᱼᱚᱭ ᱛᱤᱸᱜᱩ ᱟᱠᱟᱱᱟ᱾ ᱟᱫᱚ ᱪᱮᱫ ᱤᱧ ᱞᱟᱹᱭᱟ ᱢᱟᱥᱮ? ᱦᱚᱸ᱾ ᱟᱫᱚ ᱫᱷᱤᱱᱟᱹᱝ ᱩᱛᱟᱹᱨ ᱜᱮ ᱵᱩᱡᱷᱟᱹᱣ᱾ ᱦᱳᱭ᱾ ᱯᱷᱳᱱ ᱟᱢᱟᱹᱧ ᱱᱟ, ᱦᱮᱸ? ᱦᱳᱭ, ᱯᱷᱳᱱ ᱢᱮ ᱦᱟᱸᱜ ᱛᱚᱵᱮ, ᱦᱳᱭ᱾ ᱴᱷᱤᱠ ᱜᱮᱭᱟ, ᱢᱟ, ᱦᱮᱸ? ᱦᱚᱸ, ᱦᱚᱸ, ᱦᱚᱸ᱾ ᱤᱭᱟ, ᱱᱚᱣᱟ ᱫᱚ ᱠᱩᱠᱢᱩᱧ ᱧᱮᱞᱮᱜᱼᱟ ᱥᱮ ᱥᱟᱹᱨᱤ ᱛᱮᱜᱮ ᱦᱩᱭᱩᱜ ᱠᱟᱱᱟ ᱭᱟ? ᱢᱟᱥᱮ, ᱤᱧ ᱚᱠᱟ ᱡᱤᱱᱤᱥ ᱵᱟᱹᱧ ᱵᱷᱟᱹᱵᱤ ᱟᱠᱟᱫ, ᱚᱱᱟ ᱦᱩᱭᱩᱜ ᱠᱟᱱ ᱛᱟᱭᱟ᱾ ᱥᱟᱹᱨᱤ ᱜᱮ ᱪᱮᱫ ᱤᱧ ᱵᱟᱹᱦᱩ ᱫᱚ ᱚᱱᱠᱟ? ᱵᱟᱝᱟ, ᱵᱟᱭ ᱜᱟᱱᱚᱜᱼᱟ᱾ ᱦᱟᱯᱮ, ᱵᱮᱥ ᱴᱷᱤᱠ ᱤᱧ ᱵᱟᱹᱧ ᱵᱩᱡᱷᱟᱹᱣᱟᱭ ᱞᱮᱜᱮ᱾ ᱮ ᱜᱚ, ᱟᱯᱮ ᱛᱤᱸᱜᱩ ᱞᱮᱱ ᱢᱮ᱾ ᱪᱮᱫ? ᱟᱢ ᱞᱟᱹᱭ ᱢᱮ, ᱫᱷᱤᱱᱟᱹᱝ ᱟᱹᱭᱩᱵ ᱚᱠᱟᱨᱮᱢ ᱪᱟᱞᱟᱜᱼᱟ? ᱫᱷᱤᱱᱟᱹᱝ ᱟᱹᱭᱩᱵ? ᱦᱳᱭ᱾ ᱚᱠᱟ ᱛᱮᱦᱚᱸ ᱵᱟᱝᱟ ᱛᱚ᱾ ᱮ ᱜᱚ, ᱚᱠᱟᱨᱮ ᱡᱟᱛᱨᱟ ᱧᱮᱞᱮᱢ ᱤᱫᱤᱧᱟ ᱥᱮ? ᱡᱟᱛᱨᱟ ᱧᱮᱞ ᱫᱚ ᱵᱟᱹᱧ ᱤᱫᱤ ᱢᱮ ᱞᱟᱹᱜᱤᱫ᱾ ᱟᱫᱚ? ᱟᱢ ᱞᱟᱹᱭ ᱢᱮ, ᱫᱷᱤᱱᱟᱹᱝ ᱟᱹᱭᱩᱵ ᱚᱠᱟᱨᱮᱢ ᱪᱟᱞᱟᱜᱼᱟ? ᱚᱠᱟ ᱛᱮᱦᱚᱸ ᱵᱟᱹᱧ ᱪᱟᱞᱟᱜᱼᱟ, ᱤᱧ ᱫᱚ ᱠᱷᱟᱨᱟᱯ ᱜᱮᱭᱟ᱾ ᱪᱮᱫᱟᱜ ᱵᱟᱝᱟ? ᱟᱢ ᱯᱟᱨᱟ ᱢᱤᱫ ᱦᱚᱲ ᱠᱟᱛᱷᱟᱢ ᱮᱢ ᱦᱩᱭ ᱠᱟᱣᱫᱮᱭᱟ᱾ ᱚᱠᱚᱭ ᱫᱚ ᱛᱤᱨᱮ ᱠᱟᱛᱷᱟᱭ ᱮᱢ ᱠᱟᱫᱟ? ᱵᱟᱢ ᱴᱷᱤᱠᱟᱹ ᱫᱟᱲᱮᱭᱟᱜ ᱠᱟᱱᱟ ᱚᱠᱟ ᱛᱮᱢ ᱪᱟᱞᱟᱜᱼᱟ? ᱤᱧ ᱯᱟᱨᱟ ᱢᱮᱫ ᱛᱤᱧ ᱧᱮᱞ ᱟᱠᱟᱫ ᱢᱮᱭᱟ᱾ ᱟᱢ ᱯᱟᱨᱟ ᱦᱮᱱᱟᱝ ᱮᱢ ᱞᱟᱹᱭ ᱟᱫᱮᱭᱟ, ᱤᱧᱟᱹᱜ ᱦᱚᱲᱢᱚ ᱠᱷᱚᱱ ᱠᱚᱞᱡᱟ ᱚᱨᱛᱩᱫ ᱠᱟᱛᱮᱧ ᱮᱢ ᱫᱟᱲᱮᱭᱟᱢᱟ, ᱥᱟᱢᱟᱱᱭᱚ ᱪᱮᱫ ᱚᱲᱟᱜ ᱠᱷᱚᱱ ᱩᱰᱩᱠ ᱠᱟᱛᱮ ᱫᱩᱞᱟᱹᱲ ᱵᱟᱹᱧ ᱮᱢ ᱫᱟᱲᱮᱭᱟᱢᱟ? ᱦᱮᱸ ᱛᱮ ᱜᱚ, ᱟᱫᱚᱢ ᱪᱟᱞᱟᱣ ᱩᱛᱟᱹᱨᱚᱜ ᱜᱮᱭᱟ, ᱟᱢᱟᱜ ᱫᱩᱞᱟᱹᱲᱮᱢ ᱮᱢ ᱩᱛᱟᱹᱨᱟᱭ ᱜᱮᱭᱟ᱾ ᱚᱱᱮ ᱛᱚ ᱡᱷᱚᱛᱚᱱᱟᱜ ᱮᱢ ᱟᱸᱡᱚᱢ ᱠᱮᱜᱼᱟ ᱟᱨᱮᱢ ᱵᱟᱰᱟᱭ ᱠᱮᱜᱼᱟ᱾ ᱪᱟᱞᱟᱜ ᱢᱮ, ᱚᱲᱟᱜ ᱨᱮ ᱡᱟᱹᱯᱤᱫ ᱡᱚᱝᱟᱜ ᱢᱮ ᱱᱤᱛ ᱫᱚ᱾ ᱡᱟᱹᱯᱤᱫ ᱡᱚᱝᱟᱹᱧ ᱵᱟ? ᱦᱳᱭ᱾ ᱴᱷᱤᱠ ᱜᱮᱭᱟ᱾ ᱚ, ᱢᱚᱱᱮ ᱢᱚᱱᱮ ᱛᱮ ᱟᱢ ᱨᱟᱹᱥᱠᱟᱹ ᱜᱚᱫᱚᱜ ᱠᱟᱱᱟ ᱪᱮᱫ ᱪᱚᱝ ᱵᱟ? ᱡᱚᱛᱚᱱᱟᱜ ᱤᱧ ᱵᱟᱰᱟᱭ ᱠᱮᱜᱼᱟ, ᱱᱤᱛᱚᱜ ᱫᱚ ᱚᱲᱟᱜ ᱵᱷᱤᱛᱨᱤ ᱨᱮ ᱠᱩᱨᱪᱩ ᱠᱟᱛᱮᱧ ᱡᱟᱹᱯᱤᱫ ᱡᱚᱝᱟᱜᱼᱟ ᱱᱟᱦᱟᱜ ᱪᱮᱫ ᱪᱚᱝ ᱵᱟ? ᱟᱫᱚ ᱪᱮᱫ ᱪᱤᱠᱟᱹᱭᱮᱱᱟ? ᱤᱧᱟᱜ ᱤᱪᱪᱷᱟᱹ, ᱤᱧ ᱨᱚᱯᱚᱲ ᱥᱟᱱᱟ ᱠᱤᱫᱤᱧᱟ, ᱨᱚᱯᱚᱲ ᱱᱟ᱾ ᱚ, ᱟᱢᱟᱜ ᱤᱪᱪᱷᱟᱹ, ᱚᱱᱟ ᱫᱚ ᱴᱷᱤᱠ ᱠᱟᱛᱷᱟ ᱜᱮᱠᱚ ᱞᱟᱹᱭ ᱠᱟᱜᱼᱟ᱾ ᱡᱟᱦᱟᱸᱭ ᱡᱟᱹᱥᱛᱤᱢ ᱯᱟᱹᱛᱭᱟᱹᱣᱟᱭᱟ, ᱡᱟᱦᱟᱸᱭ ᱡᱟᱹᱥᱛᱤᱢ ᱫᱩᱞᱟᱹᱲᱟᱭᱟ, ᱩᱱᱤ ᱜᱮ ᱫᱷᱳᱠᱟᱭ ᱮᱢᱟᱢᱟ᱾ ᱩᱱᱟᱹᱜ ᱡᱩᱫᱤ ᱡᱚᱞᱚᱱᱮᱢ ᱵᱩᱡᱷᱟᱹᱣᱟ, ᱟᱢ ᱦᱚᱸ ᱯᱚᱴᱟᱣ ᱠᱚᱢ ᱮᱴᱟᱜ ᱠᱩᱲᱤ᱾ ᱤᱧᱤᱧ ᱯᱚᱴᱟᱣ ᱠᱚᱣᱟ, ᱪᱮᱫ ᱮᱢ ᱞᱟᱹᱭ ᱠᱮᱫ? ᱤᱧᱤᱧ ᱯᱚᱴᱟᱣ ᱠᱚᱣᱟ, ᱤᱧᱤᱧ ᱯᱚᱴᱟᱣ ᱠᱚᱣᱟ᱾ ᱪᱮᱫ ᱞᱮᱠᱟᱢ ᱵᱷᱟᱹᱵᱤ ᱠᱤᱫᱤᱧᱟ ᱞᱟᱹᱭ ᱢᱮᱥᱮ? ᱟᱫᱚ ᱪᱮᱫᱟᱜ ᱮᱢ ᱫᱟᱞ ᱠᱟᱱᱟ ᱟᱢ ᱫᱚ? ᱪᱮᱫᱟᱜ ᱮᱢ ᱫᱟᱞ ᱠᱤᱫᱤᱧᱟ? ᱵᱟᱹᱧ ᱫᱟᱞ ᱢᱮᱭᱟ᱾ ᱪᱮᱫᱟᱜ ᱮᱢ ᱫᱟᱞ ᱠᱤᱫᱤᱧᱟ? ᱮᱴᱟᱜ ᱠᱚᱲᱟ ᱥᱟᱞᱟᱜ ᱮᱢ ᱨᱚᱯᱚᱲᱟ᱾ ᱟᱫᱚ ᱵᱟᱹᱧ ᱨᱚᱯᱚᱲᱟ᱾ ᱟᱨ ᱤᱧ ᱥᱟᱞᱟᱜ ᱮᱢ ᱥᱚᱝᱥᱟᱨᱟ, ᱚᱱᱠᱟ ᱪᱤᱠᱟᱹ ᱜᱟᱱᱚᱜᱼᱟ ᱞᱟᱹᱭ ᱢᱮᱥᱮ? ᱟᱨ ᱪᱤᱠᱟᱹ ᱠᱟᱱᱟ? ᱦᱮᱸ, ᱟᱨ ᱡᱟᱹᱥᱛᱤ ᱵᱩᱨᱤ, ᱡᱟᱹᱥᱛᱤ ᱵᱩᱨᱤ, ᱡᱟᱹᱥᱛᱤ ᱵᱩᱨᱤ, ᱟᱨ ᱢᱤᱫᱴᱤᱡ ᱡᱟᱹᱥᱛᱤ ᱵᱩᱨᱤ᱾ ᱚᱠᱟᱭᱮᱱᱟ ᱦᱟᱯᱮᱭᱟ? ᱟᱢ ᱥᱟᱞᱟᱜ ᱵᱟᱹᱧ ᱡᱩᱛᱩᱜ᱾ ᱫᱟᱞ ᱫᱟᱞ ᱞᱟᱝ ᱫᱟᱞ ᱜᱚᱡ ᱢᱮᱭᱟ᱾ ᱵᱟᱛᱟᱣ ᱠᱮᱜᱼᱟᱢ? ᱫᱩᱲᱩᱵ ᱠᱚᱜ ᱢᱮ ᱱᱚᱰᱮ ᱜᱮ᱾ ᱟᱹᱰᱤ ᱡᱳᱨ ᱤᱧᱮᱢ ᱫᱟᱞ ᱠᱤᱫᱤᱧ ᱠᱟᱱᱟ᱾ ᱮ ᱜᱚ, ᱟᱢᱮᱢ ᱴᱷᱚᱠᱟᱣ ᱫᱤᱧᱟ᱾ ᱛᱟ ᱢᱟᱱᱮ ᱩᱱᱤ ᱠᱚᱲᱟ ᱴᱷᱮᱱ ᱫᱤᱱᱟᱹᱢ ᱪᱟᱞᱟᱜ ᱜᱮᱭᱟ? ᱟᱨᱦᱚᱸ ᱚᱱᱟ ᱠᱟᱛᱷᱟᱢ ᱩᱭᱦᱟᱹᱨ ᱟᱠᱟᱫ ᱜᱮᱭᱟ? ᱦᱳᱭ, ᱪᱟᱞᱟᱜ ᱜᱮᱭᱟ᱾ ᱧᱮᱞᱟᱢ, ᱧᱮᱞᱟᱢ, ᱟᱨᱦᱚᱸ ᱴᱷᱚᱠ ᱟᱢᱟ, ᱧᱮᱞᱟᱢ, ᱧᱮᱞᱟᱢ, ᱧᱮᱞᱟᱢ᱾ ᱫᱮᱠᱷᱟᱣ ᱢᱮ, ᱫᱮᱠᱷᱟᱣ ᱢᱮ, ᱫᱮᱠᱷᱟᱣ ᱢᱮ, ᱦᱤᱞᱤ ᱫᱟᱫᱟ ᱫᱚ ᱫᱮᱠᱷᱟᱣ ᱢᱮ᱾ ᱦᱮᱸ? ᱢᱟ ᱦᱤᱞᱤ ᱵᱟᱢ ᱫᱮᱠᱷᱟᱣ ᱛᱮᱫᱚ᱾ ᱮ ᱫᱟ, ᱭᱟ ᱦᱤᱞᱤ ᱵᱚᱦᱚᱜ ᱨᱮ ᱴᱷᱚᱠ ᱢᱟᱭ ᱴᱷᱚᱠᱟᱜ ᱢᱮᱭᱟ᱾ ᱢᱟᱭᱟᱢ ᱢᱟᱭᱟᱢ ᱱᱤᱛᱚᱜ ᱢᱟ ᱯᱤᱪᱠᱟᱹᱨ ᱩᱰᱩᱠᱚᱜ ᱛᱟᱢ ᱞᱟᱹᱜᱤᱫ ᱫᱚ᱾ ᱮ ᱫᱟ, ᱥᱟᱵ ᱠᱟᱜ ᱢᱮ ᱦᱟᱯᱮ, ᱡᱟᱦᱟᱱᱟᱜ ᱛᱮᱜᱮ ᱛᱚᱞ ᱛᱟᱢᱟ ᱟᱨ ᱵᱟᱝᱠᱷᱟᱱ ᱵᱟᱝ ᱜᱟᱱᱚᱜᱼᱟ᱾ ᱮ ᱫᱟ, ᱭᱟ ᱟᱢ ᱞᱟᱹᱭᱟᱹᱧ ᱢᱮᱥᱮ, ᱪᱮᱫ ᱨᱮ ᱪᱤᱠᱟᱹᱭ ᱛᱮ ᱦᱤᱞᱤ ᱫᱚ ᱴᱷᱚᱠ ᱩᱛᱟᱹᱨᱟᱜ ᱢᱮᱭᱟ? ᱢᱟ, ᱯᱚᱨᱮ ᱛᱮ ᱠᱩᱞᱤ ᱢᱮ ᱦᱟᱯᱮ, ᱡᱟᱦᱟᱱᱟᱜ ᱜᱮ ᱟᱹᱜᱩᱭ ᱞᱮᱜᱮ᱾ ᱮ ᱫᱟ, ᱮ ᱫᱟ, ᱫᱮ, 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 ᱛᱤ ᱪᱚᱠᱴᱟ ᱢᱚᱞᱚᱢ ᱤᱧ ᱟᱹᱜᱩ ᱠᱤ ᱞᱟᱜᱟᱣ ᱟᱢᱟ ᱫᱮ, ᱦᱟᱯᱮ᱾ ᱢᱚᱞᱚᱢ ᱟᱞᱚᱢ ᱞᱟᱜᱟᱣ ᱤᱧᱟ᱾ ᱮ ᱫᱟ, ᱪᱮᱫᱟᱜ ᱵᱟᱹᱧ ᱞᱟᱜᱟᱣ ᱟᱢᱟ? ᱟᱢ ᱦᱤᱞᱤ ᱱᱚᱰᱮ ᱡᱚᱠᱷᱚᱢ ᱮ ᱮᱢ ᱦᱚᱴᱚ ᱠᱟᱹᱫᱤᱧᱟ, ᱱᱚᱣᱟ ᱡᱚᱠᱷᱚᱢ ᱫᱚᱧ ᱥᱟᱦᱟᱣ ᱫᱟᱲᱮᱭᱟᱜ ᱠᱟᱱ ᱜᱮᱭᱟ, ᱢᱮᱱᱠᱷᱟᱱ ᱱᱩᱭ ᱟᱢ ᱦᱤᱞᱤ ᱦᱟᱸᱰᱮ ᱵᱷᱤᱛᱤᱨ ᱨᱮ ᱡᱚᱠᱷᱚᱢ ᱮ ᱮᱢ ᱦᱚᱴᱚ ᱠᱟᱹᱫᱤᱧᱟ, ᱚᱱᱟ ᱫᱚ ᱵᱟᱹᱧ ᱥᱟᱦᱟᱣ ᱫᱟᱲᱮᱭᱟᱜ ᱠᱟᱱᱟ᱾ ᱭᱟ, ᱱᱩᱭ ᱦᱤᱞᱤ ᱫᱚ ᱚᱠᱟ ᱞᱮᱠᱟ ᱠᱟᱱᱟ? ᱤᱧ ᱫᱟᱫᱟ ᱟᱨᱦᱚᱸ ᱚᱱᱟ ᱵᱷᱤᱛᱤᱨ ᱨᱮ ᱴᱷᱚᱠ ᱦᱚᱴᱚ ᱠᱟᱣᱫᱮᱭᱟ᱾ ᱵᱟᱝᱟ, ᱵᱚᱦᱚᱜ ᱨᱮᱫᱚ ᱛᱟᱭᱚᱢ ᱛᱤᱧ ᱞᱟᱜᱟᱣᱮᱭᱟ, ᱵᱷᱤᱛᱤᱨ ᱨᱮᱜᱮ ᱢᱟᱲᱟᱝ ᱤᱧ ᱞᱟᱜᱟᱣᱟᱭ ᱜᱮ᱾ ᱛᱤᱱᱟᱹᱜ ᱪᱚᱭ ᱡᱚᱞᱚᱱᱚᱜ ᱠᱟᱱᱟ᱾ ᱮ ᱫᱟ, ᱫᱮᱠᱷᱟᱣ ᱢᱮ, ᱚᱸᱰᱮ ᱜᱮ ᱢᱟᱲᱟᱝ ᱤᱧ ᱞᱟᱜᱟᱣ ᱟᱢᱟ ᱫᱮ᱾ ᱦᱟᱯᱮᱭᱟ, ᱚᱠᱟ ᱠᱚᱨᱮᱢ ᱞᱟᱜᱟᱣᱟᱹᱧ ᱠᱟᱱᱟ ᱢᱟᱥᱮ ᱢᱚᱞᱚᱢ ᱫᱚ? ᱮ ᱫᱟ, ᱟᱢ ᱜᱮᱢ ᱞᱟᱹᱭᱟᱹᱧ ᱠᱟᱱ ᱫᱚ, ᱵᱷᱤᱛᱤᱨ ᱨᱮᱦᱚᱸ ᱦᱤᱞᱤ ᱯᱮ ᱴᱷᱚᱠ ᱠᱟᱜ ᱢᱮᱭᱟ, ᱟᱹᱰᱤ ᱡᱚᱞᱚᱱᱮ ᱵᱩᱡᱷᱟᱹᱣᱮᱫᱼᱟ᱾ ᱭᱟ ᱦᱳᱭ, ᱵᱷᱤᱛᱤᱨ ᱨᱮ ᱴᱷᱚᱠ ᱠᱟᱣᱫᱤᱧᱟ, ᱢᱮᱱᱠᱷᱟᱱ ᱛᱤᱱᱟᱹᱜ ᱠᱚᱥᱴᱚᱧ ᱵᱩᱡᱷᱟᱹᱣᱮᱫᱼᱟ, ᱚᱱᱟ ᱫᱚ ᱤᱧ ᱜᱤᱧ ᱵᱟᱲᱟᱭᱟ᱾ ᱚᱱᱟ ᱠᱷᱟᱹᱛᱤᱨ ᱜᱮ ᱫᱟ, ᱢᱚᱞᱚᱢ ᱤᱧ ᱞᱟᱜᱟᱣ ᱟᱢ ᱞᱟᱹᱜᱤᱫ ᱪᱮᱫᱟᱜ ᱢᱟᱱᱟᱧ ᱠᱟᱱᱟ? ᱛᱤᱨᱩᱵ ᱢᱮᱭᱟ, ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ ᱪᱮᱫᱟᱜ? ᱭᱟ, ᱟᱢ ᱦᱤᱞᱤ ᱡᱮ ᱱᱚᱝᱠᱟᱱ ᱡᱚᱠᱷᱚᱢᱮ ᱮᱢ ᱦᱚᱴᱚ ᱠᱟᱣᱫᱤᱧᱟ, ᱚᱱᱟ ᱫᱚ ᱢᱚᱞᱚᱢ ᱞᱟᱜᱟᱣ ᱠᱟᱛᱮ ᱦᱚᱸ ᱵᱟᱝ ᱵᱮᱥᱚᱜᱼᱟ᱾ ᱛᱟ ᱢᱟᱱᱮ, ᱚᱱᱟ ᱫᱚ ᱰᱟᱭᱨᱮᱠᱴ ᱤᱧᱡᱮᱠᱥᱚᱱ ᱛᱮ ᱵᱮᱥᱚᱜᱼᱟ? ᱤᱧᱡᱮᱠᱥᱚᱱ ᱫᱚ ᱪᱮᱫ ᱭᱟ? ᱤᱧᱡᱮᱠᱥᱚᱱ ᱛᱮᱦᱚᱸ ᱵᱟᱝ ᱵᱮᱥᱚᱜᱼᱟ, ᱟᱨ ᱚᱠᱟ ᱨᱟᱱ ᱢᱩᱨᱜᱟᱹᱱ ᱦᱚᱸ ᱵᱟᱭ ᱠᱟᱹᱢᱤᱭᱟ᱾ ᱭᱟ ᱢᱟ, ᱤᱧᱡᱮᱠᱥᱚᱱ ᱛᱮᱦᱚᱸ ᱵᱟᱝ ᱵᱮᱥᱚᱜᱼᱟ, ᱨᱟᱱ ᱢᱩᱨᱜᱟᱹᱱ ᱛᱮᱦᱚᱸ ᱵᱟᱝ ᱵᱮᱥᱚᱜᱼᱟ᱾ ᱮ ᱫᱟ, ᱛᱚᱵᱮ ᱠᱷᱟᱱ ᱫᱚ ᱦᱤᱞᱤ ᱫᱚ ᱚᱠᱟ ᱞᱮᱠᱟ ᱡᱚᱞᱚᱱᱮ ᱮᱢᱟᱫ ᱢᱮᱭᱟ ᱟᱢ ᱫᱚ? ᱪᱮᱫ ᱤᱧ ᱞᱟᱹᱭᱟᱢᱟ ᱭᱟ, ᱭᱟ ᱟᱢ ᱦᱤᱞᱤ ᱛᱮᱦᱮᱧ ᱤᱧ ᱫᱷᱳᱠᱟᱭ ᱮᱢᱟᱫᱤᱧᱟ᱾ ᱟᱢ ᱦᱤᱞᱤ ᱮᱴᱟᱜ ᱠᱚᱲᱟ ᱥᱟᱞᱟᱜ ᱮ ᱨᱚᱯᱚᱲ ᱠᱟᱱᱟ, ᱟᱢ ᱦᱤᱞᱤ ᱛᱮᱦᱮᱧ ᱮᱴᱟᱜ ᱠᱚᱲᱟ ᱥᱟᱞᱟᱜ ᱧᱟᱯᱟᱢᱮ ᱪᱟᱞᱟᱜ ᱠᱟᱱᱟ᱾ ᱮ ᱫᱟ, ᱟᱹᱭ, ᱟᱢᱟᱜ ᱢᱚᱪᱟ ᱠᱷᱚᱱ ᱛᱮᱦᱮᱧ ᱫᱚ ᱱᱚᱣᱟ ᱪᱮᱫ ᱠᱟᱛᱷᱟᱧ ᱟᱸᱡᱚᱢᱮᱜᱼᱟ? ᱟᱢ ᱯᱟᱨᱟ ᱤᱧ ᱦᱤᱞᱤ ᱱᱩᱱᱟᱹᱜ ᱮᱢ ᱥᱤᱵᱤᱞᱟᱭ ᱛᱟᱦᱮᱸᱫ, ᱱᱩᱱᱟᱹᱜ ᱮᱢ ᱫᱩᱞᱟᱹᱲᱟᱭ ᱛᱟᱦᱮᱸᱫ, ᱦᱟᱴ ᱯᱟᱛᱟ ᱵᱤᱱ ᱪᱟᱞᱟᱜᱼᱟ, ᱤᱧ ᱦᱤᱞᱤ ᱫᱚᱢ ᱡᱚᱢ ᱦᱚᱪᱚᱭ ᱛᱟᱦᱮᱸᱫ ᱯᱚᱠᱚᱲᱟ, ᱟᱨ ᱟᱢ ᱫᱚᱢ ᱡᱚᱢ ᱛᱟᱦᱮᱸᱫ ᱯᱩᱠᱲᱤ᱾ ᱩᱱᱟᱹᱜ ᱥᱤᱵᱤᱞ ᱥᱟᱹᱜᱟᱹᱭ ᱛᱟᱦᱮᱸ ᱛᱩᱞᱩᱡ ᱦᱚᱸ ᱟᱢᱟᱜ ᱫᱩᱞᱟᱹᱲ ᱛᱮᱦᱮᱧ ᱪᱤᱠᱟᱹᱛᱮ ᱦᱤᱞᱤ ᱠᱟᱥᱟ ᱠᱮᱫᱮᱭᱟ ᱫᱟ? ᱪᱤᱠᱟᱹᱛᱮ ᱠᱟᱥᱟ ᱠᱮᱫᱮᱭᱟ? ᱪᱤᱠᱟᱹᱛᱮ ᱠᱟᱥᱟ ᱠᱮᱫᱮᱭᱟ? ᱚᱱᱟ ᱢᱟ ᱢᱮᱱᱠᱷᱟᱱ ᱵᱟᱹᱧ ᱵᱟᱲᱟᱭᱟ, ᱢᱮᱱᱠᱷᱟᱱ ᱠᱟᱥᱟ ᱦᱩᱭ ᱠᱟᱫᱮᱭᱟ, ᱠᱟᱥᱟ ᱦᱩᱭ ᱠᱟᱫᱮᱭᱟ᱾ ᱚᱱᱟᱜᱤᱧ ᱞᱟᱹᱭᱟᱢ ᱠᱟᱱᱟ ᱭᱟ, ᱟᱢ ᱦᱤᱞᱤ ᱱᱚᱝᱠᱟᱱ ᱡᱚᱠᱷᱚᱢᱮ ᱮᱢ ᱦᱚᱴᱚ ᱠᱟᱫᱤᱧᱟ᱾ ᱮ ᱫᱟ, ᱮ ᱫᱟ, ᱮ ᱫᱟ, ᱟᱞᱚᱢ ᱨᱟᱜᱟ, ᱛᱷᱤᱨᱚᱜ ᱢᱮ᱾ ᱤᱧᱤᱧ ᱵᱟᱰᱟᱭ ᱫᱟᱲᱮᱭᱟᱜ ᱠᱟᱱ ᱜᱮᱭᱟ, ᱟᱹᱰᱤ ᱠᱚᱥᱴᱚᱢ ᱵᱩᱡᱷᱟᱹᱣᱮᱫᱼᱟ᱾ ᱟᱫᱚ ᱦᱤᱞᱤ ᱢᱟᱭ ᱪᱟᱞᱟᱣ ᱮᱱᱟ, ᱱᱤᱛᱚᱜ ᱟᱡ ᱩᱭᱦᱟᱹᱨ ᱛᱮ ᱨᱟᱜ ᱞᱮᱠᱷᱟᱱ ᱪᱮᱫ ᱦᱤᱞᱤ ᱨᱩᱣᱟᱹᱲᱟᱭ? ᱵᱟᱭ ᱨᱩᱣᱟᱹᱲᱟ ᱫᱟ, ᱟᱞᱚᱢ ᱨᱟᱜᱟ᱾ ᱮ, ᱵᱟᱲᱟᱭᱟᱢ ᱥᱮ, ᱟᱢ ᱦᱤᱞᱤ ᱛᱤᱱᱟᱹᱜ ᱤᱧ ᱫᱩᱞᱟᱹᱲᱟᱭ ᱛᱟᱦᱮᱸᱫ᱾ ᱮ ᱫᱟ, ᱟᱞᱚᱢ ᱞᱟᱹᱭᱟ ᱚᱱᱟ ᱟᱢᱟᱜ ᱯᱟᱹᱦᱤᱞ ᱥᱮᱫᱟᱭ ᱫᱩᱞᱟᱹᱲ ᱠᱟᱛᱷᱟ᱾ ᱤᱧᱤᱧ ᱵᱟᱰᱟᱭ ᱜᱮᱭᱟ ᱫᱟ, ᱤᱧ ᱦᱤᱞᱤ ᱛᱤᱱᱟᱹᱜ ᱮᱢ ᱫᱩᱞᱟᱹᱲᱟᱭ ᱛᱟᱦᱮᱸᱫ᱾ ᱟᱨ ᱚᱱᱟ ᱠᱚ ᱠᱟᱛᱷᱟ ᱩᱭᱦᱟᱹᱨ ᱠᱟᱛᱮ ᱟᱢ ᱢᱟ ᱠᱚᱥᱴᱚᱢ ᱵᱩᱡᱷᱟᱹᱣᱟ, ᱚᱱᱟ ᱥᱟᱶᱛᱮ ᱤᱧ ᱦᱚᱸ ᱠᱚᱥᱴᱚᱢ ᱵᱩᱡᱷᱟᱹᱣ ᱦᱚᱪᱚᱧᱟ᱾ ᱟᱞᱚᱢ ᱨᱟᱜᱟ ᱫᱟ, ᱟᱞᱚᱢ ᱟᱹᱲᱤᱥᱚᱜᱼᱟ᱾ ᱟᱢᱤᱡ ᱦᱩᱰᱤᱧ ᱵᱚᱭᱦᱟ ᱢᱮᱱᱟᱜ ᱟᱠᱟᱫᱮᱭᱟ᱾ ᱟᱢᱟᱜ ᱱᱚᱣᱟ ᱡᱤᱣᱤ ᱨᱟᱲᱮᱡ ᱠᱷᱟᱹᱛᱤᱨ ᱤᱧ ᱨᱟᱱᱤᱧ ᱟᱹᱜᱩᱣᱟᱢ ᱠᱟᱱᱟ᱾ ᱛᱟᱺᱜᱤ ᱦᱟᱛᱟᱲᱤᱧ ᱢᱮ ᱫᱟ᱾ ᱱᱤᱛ ᱜᱤᱧ ᱪᱟᱞᱟᱜᱼᱟ ᱟᱨ ᱱᱤᱛ ᱜᱤᱧ ᱦᱤᱡᱩᱜ ᱠᱟᱱᱟ᱾ ᱫᱩ᱾ ᱮ ᱫᱟ, ᱟᱞᱚᱢ ᱪᱤᱱᱛᱟᱹᱜᱼᱟ ᱫᱟ᱾ ᱟᱢᱟᱜ ᱚᱱᱟ ᱡᱤᱣᱤ ᱨᱟᱲᱮᱡ ᱠᱷᱟᱹᱛᱤᱨ ᱤᱧ ᱱᱤᱛᱚᱜ ᱨᱟᱱ ᱟᱹᱜᱩ ᱠᱟᱛᱮ ᱥᱮᱴᱮᱨ ᱟᱠᱟᱱᱟ᱾ ᱮ ᱫᱟ, ᱢᱟ ᱞᱟᱹᱭ ᱢᱮ ᱫᱟ, ᱚᱠᱟ ᱵᱨᱟᱱᱰ ᱮᱢ ᱧᱩᱭᱟ? ᱞᱤᱞᱟ ᱥᱮ ᱟᱨᱟᱜᱟ? ᱮ ᱫᱟ, ᱱᱚᱣᱟ ᱫᱚ ᱦᱩᱭᱩᱜ ᱠᱟᱱᱟ ᱠᱤᱝᱯᱷᱤᱥᱟᱨ ᱯᱤᱭᱳᱨ ᱠᱟᱱᱟ᱾ ᱟᱨ ᱱᱚᱣᱟ ᱫᱚ ᱦᱩᱭᱩᱜ ᱠᱟᱱᱟ, ᱱᱚᱣᱟ ᱦᱚᱸ ᱫᱟ, ᱤᱱᱟᱹᱜᱮ ᱠᱟᱱᱟ᱾ ᱚᱠᱟᱢ ᱧᱩᱭᱟ ᱫᱟ? ᱱᱮ ᱥᱟᱵ ᱢᱮ ᱱᱮ, ᱟᱢ ᱧᱩᱭ ᱢᱮ᱾ ᱱᱚᱣᱟᱢ ᱧᱩᱭ ᱞᱮᱠᱷᱟᱱ ᱟᱢᱟᱜ ᱚᱱᱟ ᱞᱚᱞᱚ ᱡᱤᱣᱤ ᱯᱩᱨᱟᱹ ᱨᱟᱲᱮᱡ ᱩᱛᱟᱹᱨᱚᱜ ᱛᱟᱢᱟ᱾ ᱟᱞᱚᱢ ᱛᱟᱺᱜᱤᱭᱟ ᱫᱟ, ᱧᱩᱭ ᱢᱮ, ᱱᱮ ᱧᱩᱭ ᱢᱮ ᱱᱮ᱾ ᱦᱟᱯᱮ, ᱤᱱᱟᱹ ᱜᱮ ᱧᱩᱭ ᱞᱮᱢ, ᱡᱤᱨᱟᱹᱣ ᱦᱟᱛᱟᱲᱚᱜ ᱢᱮ ᱟᱢ ᱫᱚ᱾ ᱫᱮ, ᱫᱩᱥᱨᱟᱧ ᱧᱩᱭ ᱞᱮᱜᱮ᱾ ᱫᱮ᱾ ᱦᱟᱯᱮ, ᱦᱟᱯᱮ, ᱟᱢ ᱫᱚ ᱟᱞᱚᱢ ᱧᱩ ᱦᱟᱛᱟᱲᱟ᱾ ᱫᱮ, ᱧᱩ ᱦᱚᱪᱚᱧ ᱢᱮ᱾ ᱫᱮ, ᱧᱩ ᱦᱚᱪᱚᱧ ᱢᱮ, ᱫᱮ᱾ ᱭᱟ, ᱧᱩ ᱦᱚᱪᱚ ᱠᱤᱫᱤᱧ ᱫᱚ᱾ ᱮ ᱫᱟ, ᱧᱮᱞ ᱢᱮ, ᱟᱢ ᱛᱤᱱᱟᱹᱜ ᱠᱚᱥᱴᱚ ᱡᱤᱣᱤ ᱨᱮᱢ ᱵᱩᱡᱷᱟᱹᱣᱮᱫᱼᱟ ᱥᱮ, ᱤᱧ ᱦᱚᱸ ᱱᱚᱣᱟ ᱡᱤᱣᱤ ᱨᱮ ᱩᱱᱟᱹᱜ ᱠᱚᱥᱴᱚ ᱜᱤᱧ ᱵᱩᱡᱷᱟᱹᱣᱮᱫᱼᱟ᱾ ᱚᱱᱟᱛᱤᱧ ᱞᱟᱹᱭᱮᱫᱼᱟ, ᱤᱧ ᱧᱩ ᱦᱚᱪᱚᱧ ᱞᱮᱢ ᱫᱟ, ᱤᱧᱟᱹᱜ ᱠᱚᱥᱴᱚ ᱠᱟᱹᱡ ᱨᱟᱲᱮᱡ ᱦᱚᱪᱚᱣᱟᱜ ᱢᱮ᱾ ᱟᱢ ᱛᱷᱚᱲᱟ ᱫᱚ ᱪᱮᱫ ᱤᱧ ᱞᱟᱹᱭᱟᱢᱟ, ᱭᱟ ᱫᱮ, ᱧᱩ ᱦᱚᱪᱚᱧ ᱢᱮ ᱫᱮ, ᱤᱧ ᱠᱟᱹᱴᱤᱡ, ᱤᱧ ᱜᱮ ᱠᱚᱥᱴᱚᱧ ᱵᱩᱡᱷᱟᱹᱣᱮᱫ ᱫᱚ ᱡᱟᱹᱥᱛᱤ᱾ ᱫᱮ ᱭᱟ, ᱫᱮ, ᱱᱚᱛᱮ ᱢᱮ ᱭᱟ, ᱫᱮ ᱭᱟ᱾ ᱫᱮ ᱭᱟ, ᱱᱚᱛᱮ ᱢᱮ ᱫᱮ ᱭᱟ᱾ ᱭᱟ, ᱤᱧ ᱠᱚᱥᱴᱚᱧ ᱵᱩᱡᱷᱟᱹᱣᱮᱫᱼᱟ, ᱟᱢ ᱜᱮᱢ ᱧᱩ ᱡᱚᱝ ᱠᱟᱱᱟ, ᱟᱨ ᱪᱮᱫ ᱤᱧ ᱞᱟᱹᱭᱟᱢᱟ, ᱤᱧᱟᱹᱜ ᱠᱚᱥᱴᱚ᱾ ᱠᱚᱥᱴᱚ, ᱢᱟᱱᱮ ᱢᱟᱨ ᱠᱚᱫᱚ ᱠᱷᱟᱹᱛᱤᱨ ᱯᱟᱹᱣᱨᱟᱹᱢ ᱟᱹᱜᱩ ᱠᱟᱫᱤᱧᱟ᱾ ᱟᱢ ᱜᱮᱢ ᱧᱩ ᱡᱚᱝ ᱠᱟᱱᱟ, ᱭᱟ ᱫᱮ, ᱭᱟ ᱫᱮ, ᱭᱟ ᱫᱮ, ᱭᱟ ᱫᱮ᱾